ᱯᱨᱤᱱᱥᱤᱯᱟᱞᱟᱜ ᱥᱟᱨᱥᱟᱣ ᱮᱱᱟ ᱫᱩᱞᱟᱹᱲ, ᱟᱨ ᱫᱩᱞᱟᱹᱲ ᱵᱟᱭ ᱥᱟᱢᱵᱲᱟᱣ ᱫᱟᱲᱮᱭᱟᱫ ᱛᱮ ᱚᱱᱟ ᱥᱮᱢ ᱠᱚᱞᱮᱡᱽ ᱨᱤᱱ ᱞᱮᱠᱪᱚᱨ ᱵᱟᱹᱦᱩ ᱠᱩᱲᱤ ᱠᱚ ᱴᱷᱮᱱ ᱫᱩᱞᱟᱹᱲ ᱠᱟᱛᱷᱟᱭ ᱥᱚᱫᱚᱨ ᱠᱮᱜᱼᱟ ᱟᱨ ᱰᱤᱱᱚᱨ ᱞᱟᱹᱜᱤᱫ ᱮ ᱦᱚᱦᱚᱣᱟᱫ ᱠᱚᱣᱟ᱾ ᱰᱤᱱᱚᱨ ᱞᱟᱹᱜᱤᱫ ᱵᱟᱝ ᱠᱚ ᱟᱸᱡᱚᱢ ᱞᱮᱫ ᱠᱷᱟᱱ ᱵᱟᱹᱲᱤᱡ ᱵᱟᱹᱲᱤᱡ ᱮ ᱢᱮᱥᱮᱡᱽ ᱟᱫ ᱠᱚᱣᱟ ᱧᱩᱛ ᱧᱤᱫᱟᱹ ᱠᱚᱨᱮ, ᱡᱟᱦᱟᱸ ᱤᱫᱤ ᱠᱟᱛᱮ ᱩᱱᱠᱩ ᱯᱩᱱᱭᱟᱹ ᱞᱮᱠᱪᱚᱨ ᱛᱷᱟᱱᱟ ᱨᱮᱠᱚ ᱥᱮᱴᱮᱨ ᱟᱠᱟᱱᱟ᱾ ᱱᱚᱝᱠᱟᱱ ᱨᱤᱯᱳᱨᱴ ᱱᱤᱛ ᱵᱷᱟᱭᱨᱟᱞ ᱟᱠᱟᱱᱟ, ᱡᱟᱦᱟᱸ ᱫᱚ ᱵᱟᱨᱤᱯᱚᱫᱟ ᱨᱮ ᱢᱮᱱᱟᱜ MPC junior college ᱨᱮᱱᱟᱜ᱾ ᱚᱱᱟ ᱠᱚᱞᱮᱡᱽ ᱨᱤᱱ ᱯᱨᱤᱱᱥᱤᱯᱟᱞ, ᱡᱟᱦᱟᱸ ᱫᱚ ᱥᱩᱵᱷᱚᱝᱠᱚᱨ ᱥᱟᱦᱩ ᱢᱮᱱᱛᱮ ᱧᱩᱛᱩᱢ ᱛᱟᱭ, ᱢᱮᱱᱠᱷᱟᱱ ᱩᱱᱤᱭᱟᱜ ᱵᱚᱭᱚᱥ ᱯᱟᱠᱷᱟᱯᱟᱠᱷᱤ 50 ᱜᱟᱱ ᱫᱚ ᱦᱩᱭᱩᱜ ᱜᱮᱭᱟ᱾ ᱢᱮᱱᱠᱷᱟᱱ ᱟᱹᱰᱤ ᱟᱭᱢᱟ ᱫᱤᱱ ᱠᱷᱚᱱ ᱜᱮ ᱱᱩᱠᱩ ᱱᱚᱝᱠᱟ ᱜᱮ ᱢᱮᱥᱮᱡᱽ ᱟᱠᱚᱣᱟᱭ ᱪᱮ ᱰᱤᱱᱚᱨ ᱞᱟᱹᱜᱤᱫ ᱮ ᱦᱚᱦᱚ ᱟᱠᱚᱣᱟ᱾ ᱢᱮᱱᱠᱷᱟᱱ ᱱᱩᱠᱩ ᱟᱡᱟᱜ ᱠᱟᱛᱷᱟ ᱵᱟᱝ ᱠᱚ ᱟᱸᱡᱚᱢ ᱞᱮᱜᱼᱟ, ᱤᱜᱱᱳᱨ ᱞᱮᱜᱼᱟ ᱠᱚ᱾ ᱢᱮᱱᱠᱷᱟᱱ ᱚᱠᱚᱭ ᱦᱚᱸ ᱵᱟᱝ ᱠᱚ ᱨᱮᱵᱮᱱ ᱞᱮᱱᱠᱷᱟᱱ ᱫᱚ ᱩᱱᱤ ᱞᱮᱠᱪᱚᱨ ᱛᱟᱭᱚᱢᱮ ᱨᱟᱹᱜᱤ ᱞᱮᱱᱟ ᱟᱨ ᱨᱟᱹᱜᱤ ᱠᱟᱛᱮᱫ ᱱᱚᱝᱠᱟ ᱵᱟᱹᱲᱤᱡ ᱵᱟᱹᱲᱤᱡ ᱮ ᱢᱮᱥᱮᱡᱽ ᱟᱫ ᱠᱚᱣᱟ ᱧᱩᱛ ᱧᱤᱫᱟᱹ ᱠᱚᱨᱮ, ᱡᱟᱦᱟᱸ ᱤᱫᱤ ᱠᱟᱛᱮᱫ ᱵᱟᱨᱤᱯᱚᱫᱟ ᱯᱩᱞᱤᱥ ᱥᱴᱮᱥᱚᱱ ᱨᱮ ᱞᱤᱠᱷᱤᱛ ᱚᱵᱷᱤᱡᱳᱜᱽ ᱠᱚ ᱮᱢ ᱟᱠᱟᱫᱼᱟ ᱩᱱᱠᱩ ᱯᱩᱱᱭᱟᱹ ᱵᱟᱹᱦᱩ ᱠᱩᱲᱤ ᱞᱮᱠᱪᱚᱨ ᱠᱚ᱾ ᱩᱱᱠᱩ ᱞᱮᱠᱪᱚᱨ ᱠᱚ ᱞᱟᱹᱭ ᱟᱠᱟᱫ ᱫᱚ ᱠᱷᱟᱹᱞᱤ ᱵᱟᱹᱲᱤᱡ ᱢᱮᱥᱮᱡᱽ ᱪᱮ ᱰᱤᱱᱚᱨ ᱞᱟᱹᱜᱤᱫ ᱫᱚ ᱵᱟᱝᱜᱮ, ᱱᱚᱝᱠᱟ ᱪᱮ ᱡᱟᱹᱛᱤᱭᱟᱱᱟᱜ ᱟᱠᱷᱮᱯ ᱦᱚᱸᱭ ᱟᱠᱷᱮᱯ ᱠᱚᱣᱟ, ᱚᱱᱟ ᱥᱟᱶᱛᱮ ᱵᱟᱹᱲᱤᱡ ᱵᱮᱵᱷᱟᱨ ᱦᱚᱸ ᱮᱢᱟ ᱠᱚ ᱠᱟᱱᱟᱭ᱾ ᱢᱮᱱ ᱜᱟᱱᱚᱜᱼᱟ, ᱱᱩᱠᱩ ᱟᱹᱰᱤ ᱟᱭᱢᱟ ᱢᱟᱱᱥᱤᱠ ᱥᱛᱚᱨ ᱨᱮ ᱴᱚᱨᱪᱚᱨᱮᱫ ᱠᱚᱣᱟ᱾ ᱱᱚᱝᱠᱟ ᱨᱮ ᱠᱩᱠᱞᱤ ᱨᱟᱠᱟᱵᱼᱟ ᱫᱚ ᱠᱷᱟᱹᱞᱤ ᱞᱮᱠᱪᱚᱨ ᱠᱚ ᱥᱟᱞᱟᱜ ᱜᱮ ᱱᱩᱭ ᱯᱨᱤᱱᱥᱤᱯᱟᱞ ᱱᱚᱝᱠᱟᱭ ᱵᱮᱵᱷᱟᱨᱮᱜᱼᱟ ᱪᱮ ᱥᱴᱩᱰᱮᱱᱴ ᱠᱚ ᱥᱟᱞᱟᱜ ᱦᱚᱸ ᱱᱚᱝᱠᱟᱭ ᱵᱮᱵᱷᱟᱨᱮᱜᱼᱟ? ᱟᱵᱚᱨᱮᱱ ᱠᱩᱲᱤ ᱜᱤᱫᱽᱨᱟᱹ ᱥᱟᱞᱟᱜ ᱡᱩᱫᱤ ᱱᱚᱝᱠᱟ ᱜᱮ ᱮᱴᱟᱜ ᱮᱴᱟᱜ ᱠᱚᱞᱮᱡᱽ ᱠᱚᱨᱮ ᱱᱚᱝᱠᱟᱱ ᱜᱷᱚᱴᱚᱱᱟ ᱠᱚ ᱜᱷᱚᱴᱟᱜ ᱠᱟᱱᱟ, ᱢᱮᱱᱠᱷᱟᱱ ᱫᱚ ᱥᱤᱫᱷᱟᱹ ᱵᱟᱝ ᱵᱚᱨᱚ ᱠᱟᱛᱮ ᱛᱷᱟᱱᱟ ᱨᱮ ᱞᱤᱠᱷᱤᱛ FIR ᱵᱚ ᱮᱢ ᱢᱟ᱾ ᱩᱱᱠᱩ ᱯᱩᱱᱭᱟᱹ ᱵᱟᱹᱦᱩ ᱠᱩᱲᱤᱭᱟᱜ ᱛᱷᱟᱱᱟ ᱨᱮ FIR ᱛᱟᱭᱚᱢ ᱱᱟᱛᱮ ᱢᱤᱰᱤᱭᱟ ᱢᱟᱝ ᱨᱮ ᱦᱮᱡ ᱠᱟᱛᱮ ᱮ ᱞᱟᱹᱭ ᱟᱠᱟᱫᱼᱟ ᱫᱚ ᱱᱩᱠᱩᱣᱟᱜ ᱠᱟᱹᱢᱤ ᱫᱚ ᱵᱟᱹᱲᱤᱡ ᱜᱮᱭᱟ ᱟᱨ ᱵᱟᱝᱢᱟ ᱱᱩᱠᱩᱣᱟᱜ ᱯᱟᱨᱯᱷᱚᱨᱢᱮᱱᱥ ᱫᱚ ᱵᱮᱥ ᱵᱟᱹᱱᱩᱜ ᱟᱠᱟᱫᱼᱟ ᱢᱮᱱᱛᱮ ᱤᱧᱟᱹᱜ ᱪᱮᱛᱟᱱ ᱨᱮ ᱱᱚᱝᱠᱟ ᱟᱨᱳᱯ ᱠᱚ ᱞᱟᱜᱟᱣᱮᱫᱼᱟ ᱢᱮᱱᱛᱮ ᱞᱟᱹᱭᱮᱫᱼᱟᱭ᱾ ᱢᱮᱱᱠᱷᱟᱱ ᱱᱤᱛᱚᱝ ᱵᱷᱳᱨ ᱯᱩᱞᱤᱥ ᱵᱟᱞᱟ ᱪᱮᱫ ᱦᱚᱸ ᱠᱟᱨᱡᱟᱱᱩᱥᱴᱷᱟᱱ ᱵᱟᱭ ᱤᱫᱤ ᱟᱠᱟᱫᱼᱟ᱾ ᱧᱮᱞ ᱜᱮ ᱦᱤᱡᱩᱜ ᱠᱟᱱ ᱥᱚᱢᱚᱭ ᱨᱮ ᱪᱮᱫ ᱞᱮᱠᱟᱱ ᱠᱟᱨᱡᱟᱱᱩᱥᱴᱷᱟᱱ ᱮ ᱤᱫᱤᱭᱮᱫᱼᱟ᱾ ᱵᱤᱭᱩᱨᱳ ᱨᱤᱯᱳᱨᱴ, ᱦᱳ ᱥᱟᱱᱛᱟᱲᱤ ᱱᱤᱭᱩᱡᱽ᱾